ᱡᱚᱛᱚ ᱠᱚ ᱱᱚᱣᱟ JSPC prayer centre ᱥᱮᱫ ᱠᱷᱚᱱ ᱟᱯᱮ ᱠᱚ ᱥᱮᱴᱮᱨ ᱟᱠᱟᱱ ᱢᱤᱰᱤᱭᱟ ᱵᱚᱭᱦᱟ ᱠᱚ, ᱟᱞᱮᱭᱟᱜ ᱱᱚᱣᱟ ᱯᱨᱮᱭᱟᱨ ᱥᱮᱱᱴᱟᱨ ᱛᱚᱨᱚᱯ ᱠᱷᱚᱱ ᱟᱭᱢᱟ ᱟᱭᱢᱟ ᱥᱟᱨᱦᱟᱣ ᱡᱚᱦᱟᱨ ᱞᱮ ᱮᱢᱟ ᱯᱮ ᱠᱟᱱᱟ᱾ ᱟᱨ ᱛᱮᱦᱮᱧ ᱱᱚᱰᱮ ᱱᱚᱣᱟ ᱚᱠᱟᱴᱟᱜ ᱯᱨᱳᱜᱨᱟᱢ ᱦᱩᱭᱩᱜ ᱠᱟᱱ, ᱱᱚᱣᱟ ᱫᱚ ᱡᱟᱣ ᱵᱚᱪᱷᱚᱨ ᱞᱮᱠᱟᱜᱮ ᱞᱮ ᱦᱩᱭ ᱦᱚᱪᱚᱭᱮᱫ ᱠᱟᱱᱟ᱾ ᱱᱚᱣᱟ ᱫᱚ ᱢᱤᱫᱴᱮᱡ ᱫᱚ ᱢᱟᱨᱟᱝ ᱫᱤᱱ ᱟᱛᱟᱝ ᱫᱟᱨᱟᱢ, ᱟᱨ ᱥᱟᱶᱛᱮ ᱱᱚᱰᱮ ᱢᱤᱫᱴᱮᱡ ᱯᱨᱮᱭᱟᱨ ᱥᱮᱱᱴᱟᱨ ᱢᱤᱫᱴᱮᱡ ᱚᱲᱟᱜ, ᱱᱟᱣᱟ ᱚᱲᱟᱜ ᱵᱮᱱᱟᱣ ᱮᱱᱟ, ᱟᱨ ᱚᱱᱟ ᱚᱲᱟᱜ ᱩᱰᱷᱟᱹᱣ ᱞᱟᱹᱜᱤᱫ ᱜᱮ ᱱᱚᱣᱟ ᱯᱨᱳᱜᱨᱟᱢ ᱫᱚ ᱛᱮᱦᱮᱧ ᱫᱚ ᱞᱮ ᱦᱩᱭ ᱦᱚᱪᱚᱭᱮᱫ ᱠᱟᱱᱟ᱾ ᱱᱚᱣᱟ ᱯᱨᱮᱭᱟᱨ ᱥᱮᱱᱴᱟᱨ ᱨᱮᱭᱟᱜ ᱱᱚᱣᱟ ᱛᱮᱦᱮᱧᱟᱜ ᱯᱨᱳᱜᱨᱟᱢ ᱫᱚ ᱱᱤᱭᱟᱹ ᱥᱤᱨᱟᱢᱯᱩᱨ, 3 ᱱᱚᱢᱵᱚᱨ ᱥᱤᱨᱟᱢᱯᱩᱨ ᱥᱚᱢᱚᱥᱴᱤ BTC ᱥᱚᱢᱚᱥᱴᱤ ᱨᱮᱱ ᱢᱟᱱᱚᱛᱟᱱ ᱞᱟᱦᱟᱭ ᱛᱟᱦᱮᱸ ᱠᱟᱱ MCL ᱦᱩᱞᱥᱤᱝ ᱦᱟᱸᱥᱫᱟ ᱢᱚᱦᱟᱥᱚᱭ ᱦᱚᱛᱮᱛᱮ ᱱᱚᱣᱟ ᱯᱨᱮᱭᱟᱨ ᱚᱲᱟᱜ ᱫᱚ ᱩᱰᱷᱟᱹᱣ ᱮᱱᱟ᱾ ᱟᱨ ᱛᱮᱦᱮᱧᱟᱜ ᱱᱚᱣᱟ ᱯᱨᱳᱜᱨᱟᱢ ᱨᱮ ᱢᱟᱨᱟᱝ ᱯᱮᱲᱟ ᱞᱮᱠᱟ ᱛᱮᱫᱚ ᱢᱮᱱᱟᱭ ᱛᱟᱞᱮᱭᱟ ᱟᱹᱴᱷᱤᱭᱟᱹᱵᱟᱹᱲᱤ ᱥᱟᱨᱠᱮᱞ ᱨᱮᱱ ᱥᱟᱨᱠᱮᱞ ᱯᱟᱥᱴᱚᱨ, ᱪᱮᱭᱟᱨᱯᱟᱨᱥᱚᱱ ᱫᱷᱚᱱᱟ ᱠᱤᱥᱠᱩ ᱢᱚᱦᱟᱥᱚᱭ, ᱟᱨ ᱩᱱᱤᱜᱮ ᱛᱮᱦᱮᱧᱟᱜ ᱵᱷᱟᱹᱜᱤ ᱥᱚᱢᱵᱟᱫ ᱠᱚᱭ ᱞᱟᱹᱭ ᱡᱟᱹᱦᱤᱨᱟ, ᱚᱠᱟᱴᱟᱜ ᱫᱚ ᱫᱟᱨᱟᱭ ᱠᱟᱱ ᱢᱟᱨᱟᱝ ᱫᱤᱱ ᱵᱟᱵᱚᱫ ᱪᱮᱫ ᱞᱮᱠᱟᱛᱮ ᱛᱮᱭᱟᱨ ᱥᱟᱯᱲᱟᱜ ᱦᱩᱭᱩᱜᱼᱟ, ᱡᱮᱢᱚᱱ ᱤᱥᱚᱨᱟᱜ ᱵᱷᱚᱨ ᱥᱮ ᱭᱤᱥᱩ ᱢᱟᱥᱤᱭᱟᱜ ᱡᱟᱱᱟᱢ ᱯᱚᱨᱚᱵᱽ ᱢᱟᱱᱟᱣ ᱞᱟᱹᱜᱤᱫ ᱚᱠᱟ ᱞᱮᱠᱟᱛᱮ ᱢᱟᱱᱟᱣ ᱦᱩᱭᱩᱜᱼᱟ, ᱚᱠᱟ ᱥᱟᱺᱦᱤᱡ ᱛᱮ ᱢᱟᱱᱟᱣ ᱦᱩᱭᱩᱜᱼᱟ, ᱥᱮ ᱚᱱᱠᱟ ᱢᱟᱱᱟᱣ ᱞᱮᱯᱮ ᱤᱥᱚᱨᱟᱜ ᱵᱷᱚᱨ ᱧᱟᱢᱚᱜᱼᱟ, ᱚᱱᱟ ᱨᱮᱱᱟᱜ ᱢᱤᱫ ᱵᱟᱨ ᱞᱟᱹᱭ ᱡᱟᱹᱦᱤᱨ ᱠᱟᱛᱷᱟ ᱠᱚ ᱟᱸᱡᱚᱢ ᱞᱟᱹᱜᱤᱫ ᱟᱨ ᱥᱟᱯᱲᱟᱣ ᱞᱟᱹᱜᱤᱫ ᱜᱮ ᱛᱮᱦᱮᱧᱟᱜ ᱱᱚᱣᱟ ᱯᱨᱳᱜᱨᱟᱢ ᱫᱚ᱾ ᱛᱮᱦᱮᱧᱟᱜ ᱱᱚᱣᱟ ᱯᱨᱳᱜᱨᱟᱢ ᱨᱮ ᱵᱤᱥᱮᱥ ᱠᱟᱭᱛᱮ ᱱᱤᱭᱟᱹ ᱦᱟᱨᱟᱯᱩᱛᱟᱹ ᱥᱟᱨᱠᱮᱞ ᱞᱟᱛᱟᱨ ᱨᱮ ᱢᱮᱱᱟᱜ ᱢᱟᱱᱰᱮᱨ ᱠᱚ, ᱵᱮᱝᱜᱚᱞ ᱠᱷᱚᱡ ᱥᱩᱞᱠᱟᱯᱟᱲᱟ ᱥᱟᱨᱠᱮᱞ ᱟᱨ ᱜᱨᱟᱢᱯᱩᱨ ᱥᱟᱨᱠᱮᱞ, ᱰᱤᱝᱰᱤᱝᱟ ᱵᱮᱝᱜᱚᱞᱤ ᱥᱟᱨᱠᱮᱞ, ᱥᱟᱱᱛᱟᱞᱤ ᱥᱟᱨᱠᱮᱞ ᱦᱚᱸ ᱢᱮᱱᱟᱜ ᱠᱚᱣᱟ, ᱟᱹᱴᱷᱤᱭᱟᱹᱵᱟᱹᱲᱤ ᱥᱟᱨᱠᱮᱞ, ᱟᱨ ᱥᱟᱶᱛᱮ ᱱᱤᱭᱟᱹ ᱢᱟᱱᱰᱮᱨ, ᱱᱤᱭᱟᱹ ᱦᱟᱨᱟᱯᱩᱛᱟᱹ ᱥᱟᱨᱠᱮᱞ ᱨᱮ ᱢᱮᱱᱟᱜ ᱛᱤᱱᱟᱹᱜ ᱢᱟᱱᱰᱮᱨ ᱨᱮᱱ, ᱡᱚᱛᱚ ᱢᱟᱱᱰᱮᱨ ᱨᱮᱜᱮ ᱱᱮᱣᱛᱟ ᱮᱢ ᱟᱠᱟᱱᱟ ᱟᱨ ᱠᱚ ᱥᱮᱴᱮᱨ ᱟᱠᱟᱱᱟ᱾ ᱟᱨ ᱮᱴᱟᱜ ᱮᱴᱟᱜ ᱠᱟᱹᱞᱤᱥᱤᱭᱟᱹ ᱨᱮᱱ ᱦᱚᱸ ᱡᱚᱛᱚ ᱠᱚᱜᱮ ᱱᱚᱣᱟ ᱯᱨᱳᱜᱨᱟᱢ ᱨᱮ ᱫᱮᱞᱟ ᱱᱮᱣᱛᱟ ᱢᱮᱱᱟᱜᱼᱟ ᱟᱨ ᱠᱚ ᱥᱮᱴᱮᱨ ᱟᱠᱟᱱᱟ᱾ ᱟᱨ ᱚᱱᱟᱛᱮ ᱱᱤᱭᱟᱹ ᱟᱯᱮ ᱠᱚ ᱥᱮᱫ ᱛᱮᱜᱮ ᱩᱱᱠᱩ ᱦᱚᱸ ᱟᱭᱢᱟ ᱟᱭᱢᱟ ᱥᱟᱨᱦᱟᱣ ᱡᱚᱦᱟᱨ ᱞᱮ ᱮᱢᱟ ᱠᱚ ᱠᱟᱱᱟ᱾ ᱱᱚᱣᱟ ᱯᱨᱳᱜᱨᱟᱢ ᱥᱮᱫ ᱛᱮ ᱱᱤᱭᱟᱹ ᱜᱮ, ᱱᱚᱣᱟ ᱴᱤᱢ ᱫᱚ ᱟᱛᱳ ᱟᱛᱳ ᱯᱨᱳᱜᱨᱟᱢ, ᱦᱩᱭ ᱜᱤᱨᱡᱟᱹ ᱯᱨᱳᱜᱨᱟᱢ ᱠᱚ ᱛᱤᱸᱜᱩ ᱜᱚᱲᱚ ᱟᱨ ᱦᱳᱭ ᱥᱚᱦᱚᱫ ᱟᱠᱚ ᱞᱟᱹᱜᱤᱫ ᱛᱮ ᱱᱚᱣᱟ ᱴᱤᱢ ᱫᱚ ᱪᱟᱞᱟᱜᱼᱟ᱾ ᱟᱨ ᱚᱱᱟᱨᱮ ᱥᱚᱢᱵᱟᱫ ᱞᱮ ᱫᱚᱦᱚᱭᱮᱫ ᱠᱟᱱᱟ, ᱡᱮᱞᱮᱠᱟ ᱡᱮᱢᱚᱱ ᱡᱩᱣᱟᱹᱱ ᱠᱚ ᱚᱞᱚᱜ ᱯᱟᱲᱦᱟᱣ ᱥᱮᱫ ᱛᱮᱦᱚᱸ ᱠᱚ ᱠᱩᱨᱩᱢᱩᱴᱩᱭ ᱟᱨ ᱫᱷᱚᱨᱚᱢ ᱠᱚᱨᱚᱢ ᱥᱮᱫ ᱛᱮ ᱞᱟᱦᱟ ᱥᱮᱫ ᱛᱮ, ᱟᱨ ᱚᱱᱟ ᱥᱮᱫ ᱠᱚ ᱦᱮᱡ ᱞᱮᱱᱠᱷᱟᱱ ᱜᱮ ᱚᱱᱟ ᱵᱟᱹᱲᱤᱡᱟᱜ ᱠᱚ ᱦᱮᱣᱟ ᱛᱟᱦᱮᱱ ᱠᱷᱟᱱ ᱚᱱᱟ ᱠᱷᱚᱱ ᱠᱚ ᱨᱩᱠᱷᱤᱭᱟᱹ ᱟᱹᱜᱩᱭᱮᱫ ᱠᱚᱣᱟᱞᱮ, ᱨᱩᱣᱟᱹᱲ ᱟᱹᱜᱩᱭᱮᱫ ᱠᱚᱣᱟᱞᱮ᱾ ᱟᱨ ᱛᱮᱦᱮᱧᱟᱜ ᱱᱚᱣᱟ ᱯᱨᱳᱜᱨᱟᱢ ᱥᱮᱫ ᱛᱮ ᱚᱱᱟ ᱞᱟᱹᱜᱤᱫ ᱦᱚᱸ ᱥᱟᱸᱫᱮᱥ ᱛᱟᱦᱮᱱ ᱠᱟᱱᱟ, ᱡᱮᱢᱚᱱ ᱥᱟᱱᱟᱢ ᱡᱩᱣᱟᱹᱱ ᱠᱚ ᱡᱮᱢᱚᱱ ᱢᱚᱡᱽ ᱰᱟᱦᱟᱨ ᱨᱮᱠᱚ ᱦᱤᱡᱩᱜ ᱟᱨ ᱢᱟᱹᱥᱤᱭᱟᱜ ᱵᱷᱳᱴ ᱠᱚ ᱮᱢ᱾